ᱦᱮᱸ, ᱚᱠᱟ ᱞᱮᱠᱟ ᱵᱷᱟᱜᱽ ᱯᱮ ᱧᱮᱞ ᱮᱫᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱵᱷᱟᱜᱽ ᱵᱷᱟᱜᱽ ᱧᱮᱞᱚᱜ ᱠᱟᱱᱟ᱾ ᱟᱫᱚ ᱵᱷᱟᱜᱽ ᱧᱮᱞᱚᱜ ᱠᱟᱱ ᱛᱮᱜᱮ ᱛᱚ ᱚᱱᱟ ᱛᱚ ᱤᱭᱟᱹ ᱦᱩᱭᱩᱜ ᱠᱟᱱᱟ ᱵᱟᱹᱵᱩ, ᱚᱱᱟ ᱜᱮᱛᱚᱧ ᱞᱟᱹᱭ ᱠᱮᱫᱟ, ᱢᱤᱫ ᱛᱮᱞᱮ ᱠᱟᱹᱢᱤᱭᱟ᱾ ᱟᱫᱚ ᱚᱠᱚᱭ ᱵᱷᱟᱜᱮᱢ ᱞᱟᱹᱭᱫᱟ, ᱩᱱᱠᱩ ᱫᱚ ᱮᱴᱟᱜ ᱠᱚ ᱠᱟᱱᱟ ᱠᱚ᱾ ᱟᱫᱚ ᱚᱱᱠᱟ ᱫᱚ ᱛᱟᱦᱮᱱ ᱜᱮᱭᱟ᱾ ᱟᱨ ᱩᱱᱠᱩ ᱫᱚ ᱛᱮᱦᱮᱧ ᱫᱚ ᱵᱷᱟᱨᱚᱛ ᱡᱟᱠᱟᱛ ᱢᱟᱹᱡᱷᱤ᱾ ᱤᱧᱟᱹᱜ ᱠᱟᱛᱷᱟ, ᱦᱳᱭ᱾ ᱟᱹᱰᱤᱜᱟᱱ ᱴᱚᱞᱟ ᱵᱚᱞᱚ ᱠᱟᱛᱮ ᱤᱧ ᱦᱮᱡ ᱟᱠᱟᱱᱟ᱾ ᱯᱨᱚᱛᱮᱠ ᱴᱚᱞᱟ ᱨᱮ ᱛᱮᱦᱮᱧ ᱵᱤᱥᱥᱚᱠᱚᱨᱢᱟ ᱠᱚ ᱵᱚᱸᱜᱟᱭᱟ᱾ ᱚᱱᱟ ᱫᱚ ᱦᱮᱸ ᱥᱤᱠᱟᱹᱨ ᱯᱮ ᱯᱟᱲᱟᱣ ᱟᱠᱟᱱᱟ᱾ ᱚᱱᱟ ᱟᱪᱪᱷᱟ, ᱢᱩᱪᱟᱹᱫ ᱨᱮ ᱱᱚᱣᱟ ᱠᱩᱠᱞᱤ ᱛᱟᱦᱮᱱᱟ, ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱨᱮᱡᱤᱥᱴᱨᱮᱥᱚᱱ ᱠᱮᱜᱼᱟ ᱯᱮ ᱵᱮᱝᱜᱚᱞ ᱨᱮ ᱢᱮᱱᱛᱮ ᱵᱟᱲᱟᱭᱚᱜ ᱠᱟᱱᱟ᱾ ᱦᱳᱭ, ᱨᱮᱡᱤᱥᱴᱟᱨ ᱟᱠᱟᱱᱟ᱾ ᱚᱱᱟ ᱢᱟ ᱢᱤᱫᱴᱟᱝ ᱟᱵᱚ ᱵᱚᱱ ᱢᱮᱱᱟ ᱫᱚ ᱢᱟᱹᱡᱷᱤ ᱯᱟᱨᱜᱟᱱᱟ ᱫᱚ ᱛᱟᱵᱚ ᱥᱤᱥᱴᱮᱢ ᱠᱟᱱᱟ, ᱟᱵᱚᱣᱟᱜ ᱵᱮᱵᱚᱥᱛᱷᱟ ᱠᱟᱱᱟ᱾ ᱵᱟᱝ, ᱢᱟᱹᱡᱷᱤ ᱯᱟᱨᱜᱟᱱᱟ ᱥᱤᱥᱴᱮᱢ ᱫᱚ ᱵᱟᱝ ᱠᱟᱱᱟ, ᱚᱱᱟ ᱢᱟᱹᱡᱷᱤ ᱯᱟᱨᱜᱟᱱᱟ ᱠᱚ ᱠᱟᱹᱢᱤ ᱠᱟᱱᱟ᱾ ᱚᱱᱟ ᱨᱮᱡᱤᱥᱴᱨᱮᱥᱚᱱ ᱨᱮᱢᱟ ᱢᱟᱹᱡᱷᱤ ᱪᱮ ᱯᱟᱨᱜᱟᱱᱟ ᱢᱟ ᱵᱟᱠᱚ ᱛᱟᱦᱮᱱᱟ, ᱯᱨᱮᱥᱤᱰᱮᱱᱴ ᱠᱚ ᱛᱟᱦᱮᱱᱟ᱾ ᱵᱟᱝ, ᱟᱫᱚ ᱯᱟᱨᱜᱟᱱᱟ ᱛᱮᱜᱮ ᱞᱮ ᱫᱚᱦᱚ ᱟᱠᱟᱫ ᱠᱚᱣᱟ ᱯᱨᱮᱥᱤᱰᱮᱱᱴ᱾ ᱦᱮᱸ? ᱵᱮᱝᱜᱚᱞ ᱨᱮᱜᱮ ᱢᱟᱹᱡᱷᱤ ᱯᱟᱨᱜᱟᱱᱟ ᱢᱚᱦᱚᱞ ᱵᱷᱟᱨᱚᱛ ᱡᱟᱠᱟᱛ ᱵᱟᱨ ᱵᱷᱟᱜᱽ ᱪᱮᱫ ᱞᱮᱠᱟ ᱨᱮᱯᱮ ᱧᱮᱞᱚᱜ ᱠᱟᱱᱟ? ᱱᱚᱝᱠᱟ ᱦᱚᱸ ᱢᱮᱱᱚᱜᱚᱜ ᱠᱟᱱᱟ ᱛᱚ ᱨᱟᱡᱽᱱᱤᱛᱤ ᱠᱷᱟᱹᱛᱤᱨ ᱯᱮ ᱵᱟᱨ ᱵᱷᱟᱜᱚᱜ ᱠᱟᱱᱟ᱾ ᱵᱟᱝ, ᱚᱱᱟ ᱫᱚ ᱨᱟᱡᱽᱱᱤᱛᱤ ᱠᱷᱟᱹᱛᱤᱨ ᱫᱚ ᱵᱟᱝ ᱠᱟᱱᱟ᱾ ᱨᱟᱡᱽᱱᱤᱛᱤ ᱡᱩᱫᱤ ᱵᱷᱟᱜᱮ ᱴᱷᱤᱠ ᱯᱮ ᱵᱩᱡᱷᱟᱹᱣᱟ ᱵᱟᱹᱵᱩ, ᱡᱚᱛᱚ ᱦᱚᱲᱟᱜ ᱜᱮ ᱢᱤᱫᱴᱟᱝ ᱵᱷᱳᱴ ᱨᱮᱭᱟᱜ ᱫᱚ ᱫᱟᱲᱮ ᱢᱮᱱᱟᱜᱼᱟ᱾ ᱦᱮᱸ, ᱤᱧᱟᱹᱜ ᱧᱩᱛᱩᱢ ᱫᱚ ᱱᱤᱛᱭᱟᱱᱚᱱᱫᱚ ᱦᱮᱢᱵᱨᱚᱢ᱾ ᱤᱧ ᱫᱚ ᱫᱤᱥᱚᱢ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ᱾ ᱛᱮᱦᱮᱧᱟᱜ ᱮᱡᱮᱱᱰᱟ ᱤᱫᱤ ᱠᱟᱛᱮ ᱵᱟᱨ ᱯᱚᱫ ᱵᱤᱱ ᱞᱟᱹᱭ ᱧᱚᱜᱟ᱾ ᱦᱳᱭ, ᱛᱮᱦᱮᱧᱟᱜ ᱫᱚ ᱡᱟᱦᱟᱱᱟᱜ ᱫᱚ ᱵᱟᱝ ᱠᱟᱱᱟ ᱢᱤᱫᱴᱟᱝ, ᱱᱚᱣᱟ ᱫᱚ ᱫᱤᱱᱟᱜ ᱤᱭᱟᱹ ᱠᱟᱱ ᱜᱮ ᱛᱟᱞᱮᱭᱟ, ᱜᱟᱞᱢᱟᱨᱟᱣ ᱜᱮ᱾ ᱮᱱ ᱨᱮᱦᱚᱸ ᱢᱟᱡᱷᱮ ᱢᱟᱡᱷᱮ ᱱᱚᱝᱠᱟ ᱵᱟᱝᱞᱮ ᱜᱟᱞᱢᱟᱨᱟᱣ ᱞᱮᱱᱠᱷᱟᱱ ᱟᱞᱮᱭᱟᱜ ᱠᱟᱹᱢᱤ ᱦᱚᱨᱟ ᱠᱚ ᱚᱠᱟ ᱞᱮᱠᱟ ᱞᱟᱦᱟᱜ ᱠᱟᱱᱟ, ᱠᱚᱢᱚᱜ ᱠᱟᱱᱟ, ᱵᱟᱝ ᱜᱟᱱᱚᱜ ᱠᱟᱱᱟ, ᱚᱱᱟ ᱠᱚ ᱪᱤᱠᱟᱹᱛᱮᱢ ᱛᱩᱞᱟᱹ ᱡᱚᱠᱷᱟᱭᱟ? ᱟᱫᱚ ᱚᱱᱟ ᱛᱩᱞᱟᱹ ᱡᱚᱠᱷᱟ ᱨᱮ ᱛᱮᱦᱮᱧ ᱫᱚᱞᱮ ᱥᱴᱨᱮᱥ ᱞᱮ ᱮᱢ ᱟᱠᱟᱫᱟ᱾ ᱟᱞᱮᱭᱟᱜ ᱱᱚᱣᱟ ᱢᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱱᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱪᱤᱠᱟᱹᱛᱮ ᱢᱤᱫ ᱛᱮᱵᱚ ᱠᱟᱹᱢᱤ ᱫᱟᱲᱮᱭᱟᱜᱼᱟ, ᱚᱠᱟ ᱴᱷᱮᱱ ᱵᱟᱝ ᱜᱟᱱᱚᱜ ᱠᱟᱱᱟ, ᱱᱚᱣᱟ ᱞᱮ ᱧᱮᱞᱟ᱾ ᱚᱱᱟ ᱥᱟᱶᱛᱮ ᱱᱚᱣᱟ ᱠᱟᱹᱢᱤ ᱨᱮᱭᱟᱜ ᱦᱚᱨᱟ ᱠᱚ ᱡᱟᱦᱟᱸ ᱨᱮ ᱡᱩᱫᱤ ᱵᱟᱝ ᱜᱟᱱ ᱟᱠᱟᱱ ᱠᱷᱟᱱ, ᱚᱱᱟ ᱛᱚᱞᱟᱞᱮ᱾ ᱟᱫᱚ ᱦᱚᱨᱟ ᱠᱚ ᱨᱮᱭᱟᱜ ᱫᱚ ᱟᱛᱳ ᱚᱲᱟᱜ ᱨᱮ ᱢᱟᱹᱡᱷᱤ ᱢᱮᱱᱟᱜ ᱠᱚᱣᱟ, ᱢᱟᱹᱡᱷᱤᱭᱟᱜ ᱢᱤᱫᱴᱮᱱ ᱠᱟᱹᱢᱤ ᱦᱚᱨᱟ ᱠᱚ ᱢᱮᱱᱟᱜᱼᱟ, ᱩᱱᱠᱩᱣᱟᱜ ᱥᱤᱥᱴᱮᱢ ᱪᱮᱫ ᱢᱮᱱᱟᱜᱼᱟ, ᱚᱠᱟ ᱞᱮᱠᱟ ᱩᱱᱠᱩ ᱫᱚᱠᱚ ᱱᱮᱜᱽᱞᱮᱠᱴ ᱟᱠᱟᱱᱟ ᱥᱮ ᱴᱷᱤᱠ ᱢᱚᱛᱚ ᱩᱱᱠᱩ ᱟᱵᱚᱣᱟᱱ ᱥᱟᱶ ᱥᱟᱹᱜᱟᱹᱭ ᱫᱚᱦᱚ ᱠᱟᱛᱮ ᱵᱚ ᱠᱟᱹᱢᱤ ᱫᱟᱲᱮᱭᱟᱜ ᱠᱟᱱᱟ, ᱱᱚᱣᱟ ᱪᱮᱛᱟᱱ ᱨᱮ ᱥᱴᱨᱮᱥ ᱞᱮ ᱮᱢ ᱮᱫᱟ᱾ ᱟᱪᱪᱷᱟ, ᱱᱚᱜᱼᱚᱭ ᱡᱮ ᱜᱚᱢᱠᱮ ᱢᱤᱫ ᱛᱟᱯᱮ ᱢᱟ ᱵᱟᱭ ᱧᱮᱞᱚᱜ ᱠᱟᱱ, ᱵᱷᱟᱜᱽ ᱵᱷᱟᱜᱽ ᱜᱮ ᱧᱮᱞᱚᱜ ᱠᱟᱱ ᱫᱚ᱾ ᱦᱮᱸ, ᱚᱠᱟ ᱞᱮᱠᱟ ᱵᱷᱟᱜᱽ ᱯᱮ ᱧᱮᱞ ᱮᱫᱟ? ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱷᱟᱜᱽ ᱵᱷᱟᱜᱽ ᱧᱮᱞᱚᱜ ᱠᱟᱱᱟ᱾ ᱟᱫᱚ ᱵᱷᱟᱜᱽ ᱧᱮᱞᱚᱜ ᱠᱟᱱ ᱛᱮᱜᱮ ᱛᱚ ᱚᱱᱟ ᱛᱚ ᱤᱭᱟᱹ ᱦᱩᱭᱩᱜ ᱠᱟᱱᱟ ᱵᱟᱹᱵᱩ, ᱚᱱᱟ ᱜᱮᱛᱚᱧ ᱞᱟᱹᱭ ᱠᱮᱫᱟ ᱢᱤᱫ ᱛᱮᱞᱮ ᱠᱟᱹᱢᱤᱭᱟ᱾ ᱟᱫᱚ ᱚᱠᱚᱭ ᱵᱷᱟᱜᱮᱢ ᱞᱟᱹᱭᱫᱟ, ᱩᱱᱠᱩ ᱫᱚ ᱮᱴᱟᱜ ᱠᱚ ᱠᱟᱱᱟ ᱠᱚ᱾ ᱟᱫᱚ ᱚᱱᱠᱟ ᱫᱚ ᱛᱟᱦᱮᱱ ᱜᱮᱭᱟ᱾ ᱟᱨ ᱩᱱᱠᱩ ᱫᱚ ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ ᱠᱟᱱᱟ ᱠᱚ᱾ ᱚᱱᱟ ᱫᱚ ᱟᱠᱚ ᱛᱮᱦᱚᱸ ᱠᱚ ᱥᱤᱠᱟᱹᱨ ᱟᱠᱟᱫᱟ ᱡᱮ ᱟᱞᱮ ᱫᱚ᱾ ᱟᱪᱪᱷᱟ ᱜᱚᱢᱠᱮ, ᱵᱚᱸᱜᱟ ᱵᱩᱨᱩ ᱨᱮᱦᱚᱸ ᱧᱮᱞᱚᱜ ᱠᱟᱱᱟ ᱟᱭᱢᱟ ᱜᱟᱱ ᱴᱚᱞᱟ ᱨᱮ ᱟᱵᱚᱣᱟᱜ ᱥᱮᱵᱟ ᱥᱮᱨᱣᱟ ᱵᱚᱸᱜᱟ ᱵᱩᱨᱩ ᱡᱟᱹᱥᱛᱤ ᱫᱚ ᱵᱟᱝᱟ, ᱪᱷᱟᱹᱛᱤᱠ ᱠᱚᱣᱟᱜ, ᱚᱱᱟ ᱵᱟᱵᱲᱮ ᱠᱚᱣᱟᱜ ᱵᱚᱸᱜᱟ ᱵᱩᱨᱩ ᱥᱮᱵᱟ ᱥᱮᱨᱣᱟ ᱡᱟᱹᱥᱛᱤ ᱧᱮᱞᱚᱜ ᱠᱟᱱᱟ ᱟᱹᱛᱩ ᱫᱤᱥᱚᱢ ᱠᱚᱨᱮ ᱪᱮ ᱵᱟᱡᱟᱨ ᱱᱟᱜᱟᱨ ᱠᱚᱨᱮ᱾ ᱚᱱᱟ ᱤᱫᱤ ᱠᱟᱛᱮ ᱪᱮᱫ ᱵᱤᱱ ᱞᱟᱹᱭᱟ? ᱟᱨ ᱟᱯᱮ ᱯᱟᱦᱴᱟ ᱠᱷᱚᱱ, ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱵᱟᱝ, ᱤᱧ ᱫᱩᱧ ᱢᱚᱱᱮᱭᱟ ᱚᱱᱟ ᱚᱠᱟ ᱠᱟᱛᱷᱟᱢ ᱞᱟᱹᱭ ᱠᱮᱫᱟ, ᱡᱟᱹᱥᱛᱤ ᱫᱚ ᱵᱟᱝᱟ, ᱢᱤᱫ ᱵᱟᱨ ᱧᱮᱞᱚᱜ ᱠᱟᱱᱟ᱾ ᱡᱟᱹᱥᱛᱤ ᱫᱚ ᱚᱠᱟ ᱠᱚ ᱢᱮᱛᱟᱜᱼᱟ, ᱡᱮᱦᱮᱛᱩ ᱵᱮᱥᱤᱨ ᱦᱚᱲ ᱜᱮ ᱚᱱᱟ ᱠᱚ ᱵᱚᱸᱜᱟ ᱵᱩᱨᱩᱜ ᱠᱟᱱᱟ᱾ ᱵᱟᱝᱟ ᱜᱚᱢᱠᱮ, ᱛᱮᱦᱮᱧᱟᱜ ᱠᱟᱛᱷᱟ, ᱦᱳᱭ᱾ ᱟᱹᱰᱤ ᱜᱟᱱ ᱴᱚᱞᱟ ᱵᱚᱞᱚ ᱠᱟᱛᱮ ᱤᱧ ᱦᱮᱡ ᱟᱠᱟᱱᱟ᱾ ᱯᱨᱚᱛᱮᱠ ᱴᱚᱞᱟ ᱨᱮ ᱛᱮᱦᱮᱧ ᱵᱤᱥᱥᱚᱠᱚᱨᱢᱟ ᱠᱚ ᱵᱚᱸᱜᱟᱭᱮᱫᱼᱟ᱾ ᱚᱱᱟ ᱫᱚ ᱦᱮᱸ ᱥᱤᱠᱟᱹᱨ ᱛᱮ ᱯᱟᱲᱟᱣ ᱟᱵᱤᱱ? ᱚᱱᱟ ᱤᱭᱟᱹ ᱫᱚ ᱦᱩᱭᱩᱜ ᱠᱟᱱᱟ, ᱤᱧᱟᱹᱜ ᱢᱚᱱᱮ ᱫᱚ ᱟᱵᱚ ᱛᱮᱦᱮᱧ ᱟᱵᱚᱣᱟᱱ ᱵᱚᱸᱜᱟ ᱵᱩᱨᱩ ᱪᱮᱛᱟᱱ ᱨᱮ ᱠᱚᱝᱠᱨᱤᱴ ᱢᱤᱫᱴᱟᱝ ᱟᱭᱰᱤᱭᱟ ᱵᱟᱹᱱᱩᱜᱼᱟ᱾ ᱚᱸᱰᱮ ᱱᱤᱛᱜᱮ ᱩᱱᱤ ᱵᱟᱹᱵᱩ ᱦᱚᱸᱭ ᱨᱚᱲ ᱠᱟᱱ ᱛᱟᱦᱮᱸ ᱠᱟᱱ, ᱟᱨ ᱩᱱᱠᱩᱣᱟᱜ ᱠᱟᱛᱷᱟ ᱛᱮ ᱟᱹᱰᱤ ᱩᱛᱟᱹᱨ ᱵᱚ ᱯᱟᱹᱛᱭᱟᱹᱣ ᱴᱷᱤᱠ ᱟᱠᱟᱱᱟ ᱡᱮ ᱩᱱᱠᱩ ᱜᱮ ᱴᱷᱤᱠ ᱮᱫᱟ ᱠᱚ, ᱟᱵᱚᱣᱟᱜ ᱫᱚ ᱵᱟᱝ ᱴᱷᱤᱠᱚᱜ ᱠᱟᱱᱟ᱾ ᱟᱨ ᱚᱱᱟ ᱠᱚᱫᱚ ᱥᱠᱩᱞ ᱨᱮ ᱠᱞᱟᱥ 1 ᱠᱷᱚᱱ ᱠᱚᱞᱮᱡᱽ ᱫᱷᱟᱹᱨᱤᱡ ᱤᱱᱟᱹ ᱜᱮᱠᱚ ᱯᱟᱲᱦᱟᱣ ᱟᱠᱟᱫᱟ᱾ ᱛᱮᱦᱮᱧ ᱢᱮᱱᱟᱜ ᱠᱚᱫᱚ ᱛᱤᱱᱟᱹᱜ ᱚᱞᱚᱜ ᱠᱚ ᱥᱮᱬᱟᱭᱮᱫ ᱛᱟᱵᱚᱣᱟ, ᱩᱱᱠᱩ ᱫᱚ ᱱᱚᱣᱟ ᱫᱚ ᱵᱟᱠᱚ ᱵᱟᱲᱟᱭᱟ᱾ ᱟᱫᱚ ᱩᱱᱠᱩ ᱡᱩᱫᱤ ᱵᱟᱭ ᱵᱟᱲᱟᱭ ᱠᱷᱟᱱ, ᱟᱫᱚ ᱚᱠᱟᱭ ᱵᱟᱲᱟᱭᱟ ᱚᱱᱟ ᱜᱮᱛᱚᱭ ᱞᱟᱹᱭᱟ ᱛᱮᱦᱮᱧ ᱫᱷᱟᱹᱨᱤᱡ ᱫᱚ᱾ ᱛᱟᱦᱚᱞᱮ ᱚᱱᱟ ᱜᱚᱢᱠᱮ, ᱚᱸᱰᱮ ᱢᱟ ᱟᱵᱚᱨᱮᱱ ᱢᱟᱹᱡᱷᱤ ᱵᱟᱵᱟ ᱠᱚᱦᱚᱸ ᱢᱤᱢᱤᱫᱴᱟᱝ ᱴᱚᱞᱟ ᱨᱮ ᱯᱟᱧᱪᱟ ᱟᱧᱪᱟ ᱯᱟᱧᱪᱟ ᱩᱴᱷᱟᱹᱣ ᱠᱟᱛᱮᱫ ᱠᱚ ᱵᱚᱸᱜᱟ ᱵᱩᱨᱩᱭᱟ ᱵᱤᱥᱥᱚᱠᱚᱨᱢᱟ ᱪᱮ ᱜᱚᱬᱮᱥ ᱥᱚᱨᱚᱥᱚᱛᱤ ᱯᱩᱡᱟ ᱠᱚ᱾ ᱟᱫᱚ ᱵᱟᱢ ᱵᱩᱡᱷᱟᱹᱣ ᱮᱫᱟ, ᱢᱟᱹᱡᱷᱤ ᱵᱟᱵᱟ ᱚᱠᱟ ᱠᱚᱥᱴᱚ ᱨᱮ ᱢᱮᱱᱟᱭᱟ, ᱪᱮᱫ ᱞᱮᱠᱟ ᱢᱮᱱᱟᱭᱟ, ᱯᱨᱮᱥᱟᱨ ᱟᱡ ᱴᱷᱮᱱ ᱪᱮᱫ ᱞᱮᱠᱟ ᱢᱮᱱᱟᱜᱼᱟ᱾ ᱟᱭᱟᱜ ᱟᱛᱳ ᱨᱮ ᱚᱞᱚᱜ ᱯᱟᱲᱦᱟᱜ ᱠᱚᱲᱟ ᱜᱮᱠᱚ ᱵᱮᱥᱤ ᱞᱮᱱᱠᱷᱟᱱ ᱩᱱᱠᱩᱣᱟᱜ ᱠᱟᱛᱷᱟ ᱜᱮ ᱵᱮᱥᱤ᱾ ᱟᱨ ᱟᱯᱮ ᱞᱮᱠᱟᱱ ᱠᱚᱲᱟ ᱜᱤᱫᱽᱨᱟᱹ ᱠᱚ ᱛᱟᱦᱮᱸ ᱞᱮᱱᱠᱷᱟᱱ ᱢᱟ ᱠᱚᱢ ᱦᱚᱲ ᱛᱮᱜᱮ ᱢᱤᱫᱴᱮᱱ ᱢᱟᱹᱡᱷᱤ ᱵᱟᱵᱟ ᱫᱚᱯᱮ ᱠᱟᱭᱫᱟᱭᱮᱭᱟ᱾ ᱟᱫᱚ ᱟᱯᱮᱭᱟᱱ ᱠᱟᱛᱷᱟ ᱜᱮ ᱪᱟᱞᱟᱣ ᱜᱚᱫᱚᱜ᱾ ᱟᱫᱚ ᱞᱟᱹᱭᱟ, "ᱮ ᱵᱟᱹᱵᱩ, ᱢᱟ ᱟᱫᱚ ᱟᱯᱮ ᱯᱮ ᱠᱟᱹᱢᱤ ᱠᱟᱱ ᱠᱷᱟᱱ ᱤᱧ ᱫᱚᱧ ᱪᱤᱠᱟᱹᱭᱟ?" ᱟᱫᱚ ᱚᱱᱟ ᱠᱚᱜᱮ ᱟᱠᱚᱴ ᱞᱟᱹᱜᱤᱫ, ᱚᱱᱟ ᱠᱚᱜᱮ ᱟᱠᱚᱴ ᱞᱟᱹᱜᱤᱫ ᱚᱱᱠᱟᱱᱟᱜ ᱡᱟ ᱟᱞᱚ ᱜᱷᱚᱴᱟᱜ ᱢᱟ, ᱢᱟᱹᱡᱷᱤ ᱵᱟᱵᱟ ᱪᱮᱛᱟᱱ ᱨᱮ ᱯᱨᱮᱥᱟᱨ ᱢᱟ ᱵᱟᱝ ᱜᱮ, ᱩᱱᱤ ᱚᱠᱟ ᱴᱷᱮᱱᱮ ᱵᱟᱹᱲᱤᱡ ᱮᱫ ᱠᱷᱟᱱ ᱚᱱᱟ ᱵᱚ ᱛᱩᱞᱟᱹ ᱡᱚᱠᱷᱟᱭᱟ, ᱠᱤᱱᱛᱩ ᱵᱟᱹᱲᱤᱡ ᱫᱚ ᱟᱹᱣᱨᱤ ᱞᱮ ᱧᱮᱞᱟ᱾ ᱵᱟᱹᱲᱤᱡ ᱮᱫᱟ ᱠᱚ ᱟᱵᱚᱨᱮᱱ ᱠᱚᱲᱟ ᱠᱚᱜᱮ᱾ ᱟᱨ ᱩᱱᱠᱩᱣᱟᱜ ᱫᱳᱥ ᱦᱚᱸ ᱵᱟᱝ ᱠᱟᱱᱟ, ᱩᱱᱠᱩ ᱫᱚ 100% ᱩᱱᱠᱩ ᱫᱚ ᱚᱱᱠᱟ ᱚᱱᱟ ᱟᱣᱛᱟ ᱨᱮᱢ ᱠᱩᱞ ᱟᱠᱟᱫᱮᱭᱟ, ᱚᱱᱟ ᱟᱣᱛᱟ ᱨᱮ ᱵᱚᱞᱚ ᱦᱟᱨᱟ ᱵᱩᱨᱩᱭ ᱠᱟᱱᱟ, ᱟᱨᱮᱢ ᱧᱟᱧᱟᱢ ᱠᱟᱱᱟ, ᱟᱵᱚᱣᱟᱱᱮ ᱠᱟᱹᱢᱤ ᱢᱟ᱾ ᱱᱚᱣᱟ ᱫᱚ ᱚᱠᱟ ᱠᱚ ᱢᱮᱛᱟᱜ ᱠᱟᱱᱟ, ᱫᱚᱢᱮ ᱵᱮᱥᱤ ᱵᱚ ᱟᱥᱚᱜ ᱠᱟᱱᱟ᱾ ᱟᱫᱚ ᱜᱚᱢᱠᱮ, ᱛᱮᱦᱮᱧᱟᱜ ᱮᱡᱮᱱᱰᱟ ᱨᱮ ᱚᱱᱟ ᱚᱱᱟ ᱦᱤᱡᱩᱜ ᱟᱱᱟᱝ ᱟᱜᱟᱢ ᱫᱤᱱ ᱨᱮ ᱪᱮᱫ ᱞᱮᱠᱟᱱ ᱚᱱᱟ ᱫᱚ ᱟᱜᱟᱢ ᱫᱤᱱ ᱨᱮᱫᱚ ᱥᱚᱡᱷᱮ ᱢᱚᱡᱷᱮ ᱜᱩᱨᱩ ᱵᱟᱵᱟ ᱚᱠᱟᱭ ᱞᱟᱹᱭ ᱠᱟᱫᱟ, ᱮᱡᱩᱠᱮᱥᱚᱱ ᱫᱚ ᱚᱠᱟ ᱦᱤᱞᱳᱜ ᱦᱚᱸ ᱵᱟᱝ ᱠᱚᱢᱯᱞᱤᱴᱚᱜᱼᱟ ᱡᱩᱫᱤ ᱚᱱᱟᱨᱮ ᱥᱟᱶᱛᱟ ᱟᱨ ᱞᱟᱠᱪᱟᱨ ᱡᱩᱫᱤ ᱵᱟᱝ ᱢᱮᱥᱟᱜᱼᱟ᱾ ᱚᱱᱟ ᱥᱟᱶᱛᱟ ᱟᱨ ᱞᱟᱠᱪᱟᱨ ᱟᱨ ᱥᱮᱪᱮᱫ ᱥᱟᱶ ᱢᱤᱫ ᱫᱟᱨᱮ ᱞᱮᱠᱟ, ᱢᱤᱫᱴᱟᱝ ᱫᱟᱨᱮ ᱞᱮᱠᱟ ᱦᱟᱨᱟ ᱵᱩᱨᱩᱜ ᱢᱟ, ᱛᱟᱦᱚᱞᱮ ᱚᱱᱟ ᱫᱚᱠᱚ ᱮᱡᱩᱠᱮᱥᱚᱱ ᱠᱚ ᱢᱮᱛᱟᱜᱼᱟ᱾ ᱟᱨ ᱩᱱᱤᱜᱮ ᱴᱷᱤᱠ ᱟᱠᱟᱫᱟᱭ᱾ ᱛᱮᱦᱮᱧ ᱚᱠᱟ ᱮᱡᱩᱠᱮᱥᱚᱱ ᱵᱚ ᱢᱮᱛᱟᱜ ᱠᱟᱱᱟ, ᱵᱟᱦᱨᱮ ᱠᱚᱣᱟᱜ ᱦᱚᱸ, ᱩᱱᱠᱩ ᱫᱤᱠᱩ ᱠᱚᱣᱟᱜ ᱦᱚᱸ, ᱚᱠᱟ ᱵᱚ ᱢᱮᱛᱟᱜ ᱠᱟᱱᱟ, that is not education. ᱩᱱᱠᱩ ᱦᱚᱸ ᱚᱱᱟ ᱢᱤᱫᱴᱟᱝ ᱛᱮᱜᱮ ᱠᱷᱟᱹᱞᱤ ᱚᱞᱚᱜ ᱯᱟᱲᱦᱟᱣ ᱠᱟᱛᱮ ᱪᱤᱠᱟᱹᱛᱮ ᱪᱟᱹᱠᱨᱤ ᱧᱟᱢᱚᱜᱼᱟ, ᱤᱱᱟᱹ ᱜᱮᱠᱚ ᱵᱟᱲᱟᱭᱟ᱾ ᱥᱚᱢᱟᱡᱽ ᱨᱮᱭᱟᱜ ᱫᱚ ᱪᱮᱫ ᱦᱚᱸ ᱵᱟᱠᱚ ᱵᱟᱲᱟᱭᱟ᱾ ᱟᱨ ᱥᱚᱢᱟᱡᱽ ᱨᱮ ᱵᱟᱠᱚ ᱵᱟᱲᱟᱭ ᱛᱮᱜᱮ ᱛᱮᱦᱮᱧ ᱥᱩᱯᱨᱤᱢ ᱠᱳᱨᱴ ᱡᱟᱡᱽᱢᱮᱱᱴ ᱮᱢ ᱦᱩᱭ ᱟᱠᱟᱱ ᱛᱟᱭᱟ ᱡᱮ girl child infanticide is a offence, punishable offence. ᱚᱱᱟ ᱫᱚ ᱚᱠᱚᱭ ᱮᱢᱟᱭ? ᱜᱤᱫᱽᱨᱟᱹᱢ ᱜᱚᱡᱮ ᱠᱟᱱ ᱛᱟᱢᱟ, ᱚᱱᱟ ᱞᱟᱹᱞᱟᱹᱭ ᱦᱩᱭᱩᱜᱼᱟ᱾ ᱛᱮᱦᱮᱧ ᱫᱚ ᱞᱟᱹᱞᱟᱹᱭ ᱦᱩᱭ ᱟᱠᱟᱱ ᱛᱟᱠᱚᱣᱟ ᱥᱩᱯᱨᱤᱢ ᱠᱳᱨᱴ᱾ ᱵᱟᱲᱟᱭᱟᱯᱮ ᱛᱚ? ᱥᱩᱯᱨᱤᱢ ᱠᱳᱨᱴ ᱡᱟᱡᱽᱢᱮᱱᱴ ᱮ ᱮᱢ ᱟᱠᱟᱫᱟ᱾ ᱟᱡ ᱮ ᱞᱟᱹᱭ ᱠᱟᱱᱟ, "ᱮ ᱵᱮᱴᱟ, ᱠᱩᱲᱤ ᱜᱤᱫᱽᱨᱟᱹ ᱵᱟᱠᱚ ᱜᱚᱡ ᱠᱚᱣᱟ᱾" ᱦᱮᱸ ᱵᱟᱹᱵᱩ, ᱩᱱᱟᱹᱜ ᱜᱮᱯᱮ ᱤᱭᱟᱹ ᱟᱱᱟ, ᱚᱱᱫᱷᱚ ᱟᱠᱟᱱᱟ ᱯᱮ, ᱡᱮ ᱚᱱᱟ ᱦᱚᱸ ᱞᱟᱹᱞᱟᱹᱭ ᱦᱩᱭᱩᱜ ᱛᱟᱭᱟ ᱥᱩᱯᱨᱤᱢ ᱠᱳᱨᱴ᱾ ᱟᱵᱚ ᱵᱷᱤᱛᱨᱤ ᱛᱮᱦᱮᱧ ᱚᱱᱟ ᱵᱟᱹᱱᱩᱜ ᱟᱱᱟᱝ, ᱛᱮᱦᱮᱧ ᱫᱷᱟᱹᱨᱤᱡ ᱟᱵᱚ ᱚᱱᱟ ᱵᱷᱤᱛᱨᱤ ᱛᱮᱫᱚ ᱟᱨ ᱤᱭᱟᱹ ᱨᱮᱭᱟᱜ, ᱥᱟᱶᱛᱟ ᱨᱮᱭᱟᱜ ᱟᱭᱢᱟ ᱠᱟᱹᱢᱤ ᱜᱮ ᱮᱠᱷᱚᱱᱳ ᱟᱹᱰᱤ ᱩᱛᱟᱹᱨ ᱵᱷᱟᱜᱮ ᱨᱮ ᱢᱮᱱᱟᱜ ᱵᱚᱣᱟ᱾ We are in the safe side. ᱛᱚᱵᱮ ᱚᱱᱟ ᱦᱚᱸ ᱵᱟᱹᱲᱤᱡ ᱨᱮᱭᱟᱜ ᱵᱚᱛᱚᱨ ᱢᱮᱱᱟᱜᱼᱟ᱾ ᱟᱨ ᱚᱱᱟ ᱟᱞᱚᱯᱮ ᱵᱟᱹᱲᱤᱡ ᱦᱚᱪᱚᱣᱟᱜᱼᱟ, ᱚᱱᱟ ᱞᱟᱹᱜᱤᱫ ᱜᱮ ᱱᱚᱜᱼᱚᱭ ᱞᱮ ᱫᱩᱲᱩᱵ ᱟᱠᱟᱱᱟ᱾ ᱡᱩᱫᱤ ᱵᱟᱹᱲᱤᱡᱚᱜ ᱠᱟᱱ ᱠᱷᱟᱱ, we will look after it. ᱠᱤᱪᱷᱩ ᱫᱤᱱ ᱛᱟᱭᱚᱢ ᱠᱷᱟᱱ ᱜᱮ ᱱᱟᱦᱟᱜ ᱟᱵᱚ ᱦᱚᱲ ᱞᱮᱠᱷᱟ ᱦᱩᱭᱩᱜᱼᱟ, ᱥᱮᱱᱥᱚᱥ ᱦᱩᱭᱩᱜᱼᱟ᱾ ᱟᱫᱚ ᱟᱵᱚ ᱢᱟ ᱱᱟᱦᱟᱜ ᱨᱟᱡᱽ ᱣᱟᱭᱤᱡ ᱵᱷᱤᱱᱟᱹ ᱵᱷᱤᱱᱟᱹ ᱜᱮᱵᱚ ᱞᱟᱹᱭᱚᱜ ᱠᱟᱱᱟ, ᱚᱱᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱱᱚᱣᱟ ᱫᱚ ᱢᱤᱫᱴᱟᱝ ᱫᱩᱨᱵᱷᱟᱜᱽᱜᱚ ᱠᱟᱱᱟ᱾ ᱤᱧ ᱦᱚᱸ ᱫᱚ ᱚᱱᱟ ᱫᱚ ᱱᱤᱛᱚᱜ ᱡᱮ ᱡᱟᱡᱽᱢᱮᱱᱴ ᱤᱧ ᱮᱢ ᱫᱟᱲᱮᱭᱟᱜᱼᱟ ᱚᱱᱠᱟ ᱫᱚ ᱵᱟᱝ ᱠᱟᱱᱟ᱾ ᱱᱚᱣᱟ ᱫᱚ ᱟᱹᱫᱤᱵᱟᱹᱥᱤ ᱠᱚᱣᱟᱜ ᱫᱩᱨᱵᱷᱟᱜᱽᱜᱚ ᱠᱟᱱᱟ᱾ ᱪᱮᱫᱟᱜ ᱱᱩᱭ ᱜᱚᱵᱷᱢᱮᱱᱴ ᱫᱚᱭ ᱧᱮᱧᱟᱢ ᱠᱟᱱᱟ ᱟᱹᱫᱤᱵᱟᱹᱥᱤ ᱜᱮ ᱯᱩᱨᱟᱹᱭ ᱱᱤᱥᱪᱤᱱᱱᱚ ᱠᱚᱣᱟ᱾ ᱥᱮᱱᱥᱟᱥ ᱨᱮ ᱚᱪᱚᱜ ᱢᱟᱱᱮ ᱜᱮ ᱩᱱᱠᱩᱣᱟᱜ ᱫᱚ ᱫᱷᱚᱨᱚᱢ ᱢᱮᱱᱛᱮ ᱪᱮᱫ ᱦᱚᱸ ᱵᱟᱝ ᱛᱟᱦᱮᱱᱟ᱾ ᱪᱮᱫᱟᱜ ᱟᱹᱫᱤᱵᱟᱹᱥᱤ ᱢᱤᱫᱴᱟᱝ ᱡᱟᱹᱛ ᱠᱚ ᱛᱟᱦᱮᱸ ᱠᱟᱱᱟ, ᱚᱱᱟ ᱫᱚ ᱵᱟᱝ ᱧᱮᱞ ᱧᱟᱢ ᱠᱚᱜᱼᱟ᱾ ᱛᱮᱦᱮᱧ ᱫᱚᱠᱚ ᱧᱮᱧᱟᱢ ᱠᱟᱱᱟ ᱟᱞᱮ ᱡᱷᱚᱛᱚ ᱜᱮ ᱮᱢᱟᱞᱮᱢ᱾ ᱛᱟᱦᱚᱞᱮ ᱛᱮᱦᱮᱧ ᱫᱚ ᱪᱤᱠᱟᱹ ᱠᱮᱫᱟ? ᱛᱮᱦᱮᱧ ᱫᱚ ᱦᱚᱭᱛᱳ ᱯᱮᱭᱟ ᱠᱤ ᱯᱩᱱᱭᱟ ᱮᱢ ᱠᱮᱫᱟ᱾ ᱢᱮᱱᱮᱛ ᱫᱚ ᱪᱮᱫ ᱦᱩᱭᱮᱱᱟ? ᱡᱮ ᱠᱚᱢ ᱥᱮ ᱠᱚᱢ ᱪᱟᱵᱟ ᱠᱚᱣᱟᱹᱧ ᱢᱮᱱᱛᱮ ᱱᱤᱛᱚᱜ ᱫᱚ ᱯᱩᱱᱭᱟ ᱵᱷᱟᱜᱽ ᱛᱮᱧ ᱵᱷᱟᱜᱮᱫ ᱠᱚᱣᱟ᱾ ᱩᱱᱤ ᱜᱮᱵᱚ ᱥᱟᱦᱟᱡᱽᱡᱚᱭᱮ ᱠᱟᱱᱟ, ᱚᱱᱟ ᱫᱚ ᱱᱤᱛᱚᱜ ᱫᱚ ᱞᱟᱹᱭ ᱵᱟᱲᱟ ᱦᱩᱭᱩᱜ ᱠᱟᱱᱟ᱾ I think ᱟᱵᱚᱨᱮᱱ ᱦᱚᱲ ᱦᱚᱸ ᱚᱱᱟ ᱫᱚᱠᱚ ᱵᱩᱡᱷᱟᱹᱣ ᱛᱤᱭᱳᱜ ᱮᱫᱟ ᱡᱮ ᱩᱱᱤ ᱚᱠᱟᱭ ᱠᱟᱹᱢᱤ ᱠᱟᱱᱟ, ᱚᱱᱟ ᱜᱮᱵᱚ ᱥᱟᱞᱜᱟᱣ ᱡᱚᱝ ᱟᱛᱟᱭ ᱠᱟᱱᱟ᱾ ᱢᱮᱱᱠᱷᱟᱱ ᱟᱡ ᱚᱠᱟᱭ ᱧᱟᱢ ᱠᱟᱱ ᱛᱟᱦᱮᱸ, ᱚᱱᱟ ᱫᱚ ᱯᱩᱨᱟᱹ ᱵᱟᱭ ᱥᱟᱠᱥᱮᱥᱚᱜ ᱨᱮᱦᱚᱸ, ᱦᱟᱯ ᱯᱟᱨᱥᱤᱭᱟᱞ ᱫᱚ ᱥᱟᱠᱥᱮᱥᱚᱜᱼᱟ᱾ ᱡᱩᱫᱤ ᱟᱡ ᱯᱩᱱᱭᱟ ᱜᱮ ᱮᱢᱟ ᱵᱚᱣᱟᱭ, ᱛᱟᱦᱚᱞᱮ ᱛᱮᱦᱮᱧ ᱚᱠᱟ ᱟᱹᱫᱤᱵᱟᱹᱥᱤ ᱵᱷᱟᱨᱚᱛ ᱨᱮᱱ ᱵᱚ ᱞᱟᱹᱭᱚᱜ ᱠᱟᱱ ᱛᱟᱦᱮᱸ ᱠᱟᱱ, ᱱᱤᱛᱚᱜ ᱫᱚ ᱯᱩᱱᱭᱟ ᱟᱹᱫᱤᱵᱟᱹᱥᱤ ᱵᱷᱟᱨᱚᱛ ᱨᱮᱱ ᱵᱚ ᱞᱟᱹᱭᱚᱜᱼᱟ, ᱯᱩᱱ ᱨᱚᱠᱚᱢᱚᱜᱼᱟ ᱵᱚ᱾ ᱚᱱᱟ ᱫᱚ ᱥᱟᱠᱥᱮᱥ ᱜᱮᱛᱟᱭ ᱡᱮ ᱠᱚᱢ ᱠᱮᱫ ᱯᱮᱭᱟᱹᱧ᱾ ᱟᱪᱪᱷᱟ ᱜᱚᱢᱠᱮ, ᱟᱫᱚ ᱚᱱᱟ ᱰᱟᱦᱟᱨ ᱛᱮᱫᱚ ᱵᱟᱵᱚ ᱛᱟᱲᱟᱢᱟ᱾ ᱱᱚᱜᱼᱚᱭ ᱡᱮ ᱵᱷᱮᱫ ᱵᱷᱤᱰᱟᱹ ᱨᱮᱦᱚᱸ ᱟᱹᱵᱤᱱ ᱫᱩᱲᱩᱵ ᱠᱟᱛᱮ ᱯᱚᱨᱚᱵᱽ ᱯᱩᱱᱟᱹᱭ ᱠᱚᱯᱮ ᱴᱷᱟᱹᱣᱠᱟᱹ ᱞᱮᱜᱼᱟ ᱡᱮ ᱟᱵᱚᱣᱟᱜ ᱵᱚᱸᱜᱟ ᱵᱩᱨᱩ ᱚᱠᱟ ᱢᱟᱦᱟ ᱨᱮ ᱚᱠᱟ ᱵᱚᱸᱜᱟ, ᱚᱠᱟ ᱵᱚᱸᱜᱟ ᱨᱮ ᱢᱮᱱᱛᱮ, ᱱᱚᱣᱟ ᱡᱮᱯᱮ ᱴᱷᱟᱹᱣᱠᱟᱹ ᱞᱮᱜᱼᱟ, ᱱᱚᱣᱟ ᱪᱮᱛᱟᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟ ᱵᱟᱭ ᱪᱷᱟᱨᱟᱣ ᱯᱟᱥᱱᱟᱣᱮᱫᱼᱟ᱾ ᱵᱟᱝ, ᱚᱱᱠᱟᱱ ᱠᱟᱛᱷᱟ ᱫᱚ ᱵᱟᱹᱱᱩᱜ ᱟᱱᱟ᱾ ᱤᱧ ᱡᱚᱛᱚᱴᱟᱧ ᱵᱟᱲᱟᱭᱟ, ᱚᱠᱟ ᱨᱮᱦᱚᱸ ᱢᱟᱹᱡᱷᱤ ᱯᱟᱨᱜᱟᱱᱟ ᱢᱚᱦᱚᱞ ᱫᱚ ᱚᱱᱟ ᱮᱜᱮᱱᱥᱴ ᱫᱚ ᱵᱟᱭ ᱪᱟᱞᱟᱣ ᱟᱠᱟᱱᱟ᱾ ᱵᱟᱝ, ᱟᱹᱵᱤᱱ ᱡᱟᱦᱟᱸ ᱵᱷᱮᱫ ᱯᱩᱸᱜᱤ ᱰᱟᱹᱦᱤ ᱨᱮ ᱜᱩᱨᱩ ᱜᱚᱢᱠᱮ ᱛᱟᱠᱚ ᱡᱟᱦᱟᱸ ᱨᱮᱡᱩᱞᱮᱥᱚᱱ ᱠᱚ ᱵᱮᱱᱟᱣ ᱞᱮᱜᱼᱟ 77 ᱥᱟᱞᱮ ᱨᱮ᱾ ᱦᱳᱭ, ᱚᱱᱟ ᱜᱮᱛᱚᱧ ᱞᱟᱹᱭᱫᱟ᱾ ᱟᱞᱮ ᱚᱱᱟ ᱫᱚ ᱡᱮᱢᱚᱱ 4 ᱢᱟᱦᱟ ᱨᱮ, ᱯᱷᱟᱹᱜᱩᱱ ᱵᱚᱸᱜᱟ ᱢᱩᱞᱩᱜ 4 ᱢᱟᱦᱟ ᱨᱮ ᱩᱢ, 5 ᱢᱟᱦᱟ ᱨᱮ ᱥᱟᱹᱨᱫᱤ, ᱚᱱᱟ ᱫᱚ ᱪᱟᱞᱟᱜ ᱠᱟᱱ ᱜᱮᱭᱟ ᱜᱚᱴᱟ ᱜᱮ᱾ ᱠᱩᱱᱟᱹᱢᱤ ᱦᱤᱞᱳᱜ ᱢᱟᱜ ᱢᱚᱬᱮ᱾ ᱟᱫᱚ ᱱᱚᱣᱟ ᱠᱚᱨᱮ ᱫᱤᱥᱚᱢ ᱢᱟᱜ ᱢᱚᱬᱮ ᱟᱠᱟᱫ ᱠᱷᱟᱱ ᱠᱚ ᱪᱤᱠᱟᱹᱭ ᱫᱟᱠᱚ? ᱫᱤᱥᱚᱢ ᱢᱟᱜ ᱢᱚᱬᱮ ᱠᱩᱱᱟᱹᱢᱤ ᱠᱚ ᱪᱷᱩᱴᱟᱹᱣ ᱟᱠᱟᱱᱟ᱾ ᱟᱫᱚ ᱠᱩᱱᱟᱹᱢᱤ ᱡᱷᱚᱛᱚ ᱠᱷᱟᱱ ᱫᱚ ᱫᱤᱥᱚᱢ ᱢᱟᱜ ᱢᱚᱬᱮ ᱚᱠᱚᱭ ᱡᱟᱠ ᱛᱟᱵᱚᱣᱟᱭ? ᱫᱤᱥᱚᱢ ᱠᱷᱟᱱ ᱫᱤᱥᱚᱢ ᱜᱮ᱾ ᱚᱱᱟᱛᱮ ᱩᱱᱠᱩ ᱠᱚ ᱠᱟᱹᱡ ᱵᱟᱹᱲᱤᱡ ᱮᱫᱟ ᱠᱚ᱾ ᱚᱱᱟ ᱫᱚ ᱵᱩᱡᱷᱟᱹᱣ ᱦᱚᱪᱚ ᱦᱩᱭᱩᱜᱼᱟ᱾ It's not necessary ᱡᱮ ᱫᱤᱥᱚᱢ ᱢᱟᱜ ᱢᱚᱬᱮ ᱢᱟᱱᱮ ᱜᱮ ᱜᱚᱴᱟ ᱡᱷᱚᱛᱚ ᱫᱤᱥᱚᱢ ᱨᱮᱠᱚ ᱦᱮᱡ ᱟᱯᱮᱭᱟ, ᱚᱱᱠᱟ ᱫᱚ ᱪᱮᱫᱟᱜ? ᱚᱱᱟ ᱫᱚ ᱥᱚᱡᱷᱮᱜᱼᱟ᱾ ᱚᱱᱟ ᱫᱚ ᱟᱨᱟᱢᱵᱷᱚ ᱟᱠᱟᱫᱟ ᱠᱚ, ᱮᱦᱚᱵ ᱟᱠᱟᱫᱟ ᱠᱚ, ᱚᱱᱟ ᱤᱭᱟᱹ ᱫᱚ ᱵᱟᱝ ᱠᱟᱱᱟ᱾ ᱚᱱᱟ ᱢᱟ᱾ ᱟᱪᱪᱷᱟ, ᱱᱚᱜᱼᱚᱭ ᱡᱮ ᱟᱨ ᱢᱤᱫ ᱠᱟᱛᱷᱟ ᱵᱤᱱ ᱞᱟᱹᱭᱮᱫ ᱛᱟᱦᱮᱸᱫ ᱱᱤᱛᱚᱜ ᱥᱴᱮᱡᱽ ᱨᱮ, ᱛᱚ 7 ᱵᱚᱪᱷᱚᱨ ᱡᱟᱦᱟᱸ ᱣᱮᱥᱴ ᱠᱮᱜᱼᱟ ᱵᱤᱱ ᱢᱮᱱᱛᱮ, ᱚᱠᱟ ᱞᱮᱠᱟ ᱣᱮᱥᱴ ᱮᱱ ᱞᱮᱠᱟ ᱵᱤᱱ ᱟᱫᱚ ᱣᱮᱥᱴ ᱫᱚ ᱠᱟᱱᱟ, ᱢᱟᱹᱡᱷᱤ ᱠᱚ ᱚᱠᱟ ᱴᱨᱮᱱᱤᱝ ᱮᱢᱚᱜ ᱨᱮᱭᱟᱜ ᱠᱟᱛᱷᱟ, ᱢᱟᱹᱡᱷᱤ ᱠᱚ ᱚᱠᱟ ᱠᱚᱨᱮ ᱠᱚ ᱟᱫ ᱟᱠᱟᱫᱟ, ᱚᱱᱟ ᱤᱵᱷᱮᱱ ᱞᱳᱣᱟᱨ ᱚᱠᱟ ᱠᱚ ᱤᱭᱟᱹ ᱢᱮᱱᱟᱜᱼᱟ, ᱮᱥᱴᱟᱵᱞᱤᱥᱢᱮᱱᱴ ᱢᱮᱱᱟᱜᱼᱟ, ᱡᱮᱞᱟ ᱯᱟᱨᱜᱟᱱᱟ, ᱯᱤᱲ ᱯᱟᱨᱜᱟᱱᱟ, ᱢᱩᱞᱩᱠ ᱯᱟᱨᱜᱟᱱᱟ, ᱱᱩᱠᱩ ᱩᱱᱟᱹᱜ ᱰᱮᱯᱷᱤᱱᱤᱴᱞᱤ ᱩᱱᱠᱩ ᱟᱛᱮ ᱫᱚ ᱵᱟᱠᱚ ᱠᱟᱹᱢᱤ ᱠᱟᱫᱟ᱾ ᱡᱚᱛᱚ ᱡᱟᱭᱜᱟ ᱨᱮ ᱵᱟᱠᱚ ᱠᱟᱹᱢᱤ ᱫᱟᱲᱮ ᱠᱟᱣᱫᱟ᱾ ᱱᱤᱛᱚᱜ ᱫᱚᱞᱮ ᱪᱷᱩᱴᱟᱹᱣ ᱠᱟᱱᱟ᱾ ᱟᱫᱚ ᱟᱞᱮ ᱛᱮ ᱡᱩᱫᱤ ᱵᱟᱞᱮ ᱧᱮᱞ ᱛᱟᱞᱮᱭᱟ ᱚᱠᱟ ᱨᱮᱵᱚ ᱵᱷᱩᱞ ᱮᱫᱟ, ᱚᱠᱟ ᱨᱮᱵᱚ ᱵᱟᱹᱲᱤᱡ ᱮᱫᱟ, ᱚᱠᱟ ᱨᱮᱵᱚ ᱮᱛᱚᱢ ᱮᱫᱟ, ᱛᱟᱦᱚᱞᱮ ᱚᱠᱚᱭ ᱥᱚᱡᱷᱮ ᱛᱟᱞᱮᱭᱟᱭ? I have to tell them. ᱟᱨ ᱱᱤᱛᱚᱜ ᱫᱚᱠᱚ ᱟᱹᱰᱤ ᱡᱟᱭᱜᱟ ᱨᱮ ᱠᱟᱹᱢᱤ ᱠᱟᱱᱟ ᱠᱚ᱾ ᱱᱤᱛᱚᱜ ᱯᱚᱱᱚᱛ ᱯᱟᱨᱜᱟᱱᱟ ᱞᱟᱹᱭ ᱟᱹᱫᱤᱧᱟ, ᱵᱚᱞᱮ ᱱᱚᱣᱟ ᱫᱚ ᱱᱤᱭᱟᱹ ᱡᱮᱞᱟ ᱨᱮᱫᱚ ᱮᱦᱚᱵ ᱟᱠᱟᱫᱟ, ᱥᱤᱨᱤᱭᱟᱥᱞᱤ ᱠᱚ ᱮᱦᱚᱵ ᱟᱠᱟᱫᱟ, ᱵᱟᱨ ᱯᱮ ᱡᱟᱭᱜᱟ ᱨᱮ ᱞᱟᱹᱭ ᱟᱹᱫᱤᱧᱟ᱾ ᱛᱟᱦᱚᱞᱮ ᱱᱚᱣᱟ ᱫᱚ ᱞᱟᱹᱭ ᱨᱮᱭᱟᱜ ᱫᱚᱨᱠᱟᱨ ᱢᱤᱫᱴᱟᱝ, ᱚᱠᱟ ᱨᱮᱵᱚ ᱢᱤᱥᱮᱫ ᱠᱟᱱ, ᱚᱱᱟ ᱫᱚ ᱥᱮᱞᱯᱷ ᱮᱱᱟᱞᱤᱥᱤᱥ ᱫᱚ ᱫᱚᱨᱠᱟᱨ ᱠᱟᱱᱟ᱾ ᱟᱨ ᱚᱱᱟ ᱛᱮᱜᱮ ᱚᱱᱟ ᱫᱚᱧ ᱞᱟᱹᱭ ᱠᱟᱫᱟ᱾ ᱟᱪᱪᱷᱟ, ᱢᱩᱪᱟᱹᱫ ᱨᱮ ᱱᱚᱣᱟ ᱠᱩᱠᱞᱤ ᱛᱟᱦᱮᱱᱟ, ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱨᱮᱡᱤᱥᱴᱨᱮᱥᱚᱱ ᱠᱮᱜᱼᱟ ᱯᱮ ᱵᱮᱝᱜᱚᱞ ᱨᱮ ᱢᱮᱱᱛᱮ ᱵᱟᱲᱟᱭᱚᱜ ᱠᱟᱱᱟ᱾ ᱦᱳᱭ, ᱚᱱᱟ ᱫᱚ ᱨᱮᱡᱤᱥᱴᱟᱨ ᱟᱠᱟᱱᱟ᱾ ᱱᱚᱣᱟ ᱠᱷᱟᱹᱯᱟᱹᱨᱤ ᱡᱟᱞᱟ ᱛᱮᱜᱮ ᱨᱮᱡᱤᱥᱴᱟᱨ ᱟᱠᱟᱱᱟ᱾ ᱟᱫᱚ ᱨᱮᱡᱤᱥᱴᱟᱨ ᱢᱟᱱᱮ ᱫᱚ ᱪᱮᱫ ᱯᱮ ᱵᱩᱡᱷᱟᱹᱣ ᱮᱫᱟ ᱟᱯᱮ ᱫᱚ ᱵᱟᱹᱧ ᱵᱟᱲᱟᱭᱟ᱾ ᱨᱮᱡᱤᱥᱴᱟᱨ ᱢᱟᱱᱮ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱚᱠᱟᱭ ᱠᱟᱹᱢᱤ ᱠᱟᱱᱟ ᱚᱱᱟ ᱫᱚ ᱵᱟᱝ, ᱟᱵᱚᱣᱟᱜ ᱡᱮ ᱟᱹᱨᱤ ᱠᱚ ᱢᱮᱱᱟᱜᱼᱟ, ᱚᱱᱟ ᱟᱹᱨᱤ ᱠᱚ ᱵᱟᱧᱪᱟᱣ ᱞᱟᱹᱜᱤᱫ ᱢᱤᱫ ᱦᱚᱲ ᱠᱚ ᱠᱟᱹᱢᱤ ᱠᱟᱱᱟ᱾ ᱚᱠᱟ ᱠᱚ ᱢᱮᱛᱟᱜ ᱠᱟᱱᱟ ᱴᱨᱮᱰᱤᱥᱚᱱᱟᱞ ᱨᱩᱞᱥ, ᱴᱨᱮᱰᱤᱥᱚᱱᱟᱞ ᱨᱤᱠᱳᱭᱟᱨᱢᱮᱱᱴ ᱡᱟᱦᱟᱸ ᱢᱮᱱᱟᱜ ᱛᱟᱵᱚᱱᱟ, ᱡᱟᱦᱟᱱᱟᱜ ᱜᱮ ᱢᱮᱱᱟᱜ, ᱚᱱᱟ ᱠᱚ ᱵᱟᱧᱪᱟᱣ ᱫᱚᱦᱚ ᱞᱟᱹᱜᱤᱫ ᱢᱤᱫ ᱦᱚᱲᱮ ᱠᱟᱹᱢᱤ ᱠᱟᱱᱟ᱾ ᱚᱠᱚᱭᱮ ᱠᱟᱹᱢᱤ ᱠᱟᱱᱟ? ᱚᱱᱟ ᱯᱨᱚᱥᱱᱚ ᱨᱟᱠᱟᱵ ᱞᱮᱱᱟ᱾ ᱚᱱᱟ ᱨᱩᱞ ᱫᱚ ᱵᱟᱝ ᱡᱮ ᱨᱮᱡᱤᱥᱴᱨᱤ ᱠᱟᱱᱟ, ᱨᱩᱞ ᱟᱨ ᱨᱮᱡᱤᱥᱴᱨᱤ ᱠᱟᱛᱷᱟ ᱫᱚ ᱵᱟᱝ, ᱚᱠᱚᱭᱮ ᱠᱟᱹᱢᱤ ᱠᱟᱱᱟ᱾ ᱟᱫᱚ ᱟᱹᱰᱤ ᱦᱚᱲ ᱠᱚ ᱞᱟᱹᱭᱫᱟ ᱤᱧᱤᱧ ᱠᱟᱹᱢᱤ ᱠᱟᱱᱟ, ᱦᱟᱹᱱᱤ ᱠᱟᱹᱢᱤ ᱠᱟᱱᱟᱭ᱾ ᱛᱟᱦᱞᱮ ᱵᱟᱫᱽᱫᱷᱚ ᱦᱚᱭᱮ ᱛᱟᱦᱞᱮ ᱚᱠᱚᱭᱮ ᱠᱟᱹᱢᱤ ᱠᱟᱱᱟ? ᱩᱱᱤ ᱞᱟᱹᱭᱫᱟ ᱤᱧᱤᱧ ᱠᱟᱹᱢᱤ ᱠᱟᱱᱟ, I am so person. ᱠᱟᱨᱚᱱ ᱚᱱᱟ ᱫᱚ ᱵᱮᱝᱜᱚᱞ ᱵᱟᱠᱷᱨᱟ ᱪᱮ ᱯᱩᱨᱟᱹ ᱵᱷᱟᱨᱚᱛ ᱵᱟᱝ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱞᱟ᱾ ᱮᱠᱮᱱ ᱚᱸᱰᱮ ᱨᱮᱢᱟ ᱮᱠᱮᱵᱟᱨᱮ ᱵᱮᱝᱜᱚᱞ ᱨᱮᱱ ᱜᱮ ᱢᱮᱱᱟᱜ ᱠᱚᱣᱟ᱾ ᱦᱮᱸ? ᱵᱮᱝᱜᱚᱞ ᱨᱮᱱ ᱜᱮ ᱢᱮᱱᱟᱜ ᱠᱚᱣᱟ᱾ ᱟᱫᱚ ᱵᱮᱝᱜᱚᱞ ᱨᱮ ᱮᱦᱚᱵ ᱟᱠᱟᱫᱟᱞᱮ ᱵᱮᱝᱜᱚᱞ ᱠᱷᱚᱱ ᱜᱮ, ᱠᱤᱱᱛᱩ ᱤᱭᱟᱹ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱜᱚᱴᱟ ᱵᱷᱟᱨᱚᱛ ᱨᱮᱭᱟᱜ ᱠᱟᱱᱟ᱾ ᱠᱚᱢᱤᱴᱤ ᱨᱮᱢᱟ ᱛᱟᱦᱮᱱ ᱫᱚᱨᱠᱟᱨ ᱡᱚᱛᱚ ᱯᱚᱱᱚᱛ᱾ ᱟᱫᱚ ᱡᱚᱛᱚ ᱠᱚ ᱦᱤᱡᱩᱜᱼᱟ, ᱱᱤᱭᱟᱹ ᱛᱚ ᱮᱦᱚᱵ ᱟᱠᱟᱱᱟ, ᱡᱚᱛᱚ ᱠᱚ ᱦᱤᱡᱩᱜᱼᱟ᱾ ᱟᱪᱪᱷᱟ, ᱟᱨ ᱢᱤᱫ ᱠᱟᱛᱷᱟ ᱞᱤᱧ ᱠᱩᱞᱤ ᱵᱮᱱᱟ, ᱟᱫᱚ ᱱᱚᱣᱟ ᱢᱟ ᱢᱤᱫᱴᱟᱝ ᱟᱵᱚ ᱵᱚ ᱢᱮᱱᱮᱫᱼᱟ ᱫᱚ ᱢᱟᱹᱡᱷᱤ ᱯᱟᱨᱜᱟᱱᱟ ᱫᱚ ᱛᱟᱵᱚ ᱥᱤᱥᱴᱮᱢ ᱠᱟᱱᱟ, ᱟᱵᱚᱣᱟᱜ ᱵᱮᱵᱚᱥᱛᱷᱟ ᱠᱟᱱᱟ᱾ ᱵᱟᱝ, ᱢᱟᱹᱡᱷᱤ ᱯᱟᱨᱜᱟᱱᱟ ᱥᱤᱥᱴᱮᱢ ᱫᱚ ᱵᱟᱝ ᱠᱟᱱᱟ᱾ ᱚᱱᱟ ᱢᱟᱹᱡᱷᱤ ᱯᱟᱨᱜᱟᱱᱟ ᱠᱚ ᱠᱟᱹᱢᱤ ᱠᱟᱱᱟ᱾ ᱟᱠᱚᱣᱟᱜ ᱢᱤᱫᱴᱟᱝ ᱢᱟᱨᱮ ᱥᱤᱥᱴᱮᱢ ᱢᱮᱱᱟᱜᱼᱟ, ᱢᱟᱹᱡᱷᱤ ᱟᱹᱨᱤ ᱢᱮᱱᱟᱜᱼᱟ᱾ ᱚᱱᱟ ᱟᱹᱨᱤ ᱠᱚ ᱡᱚᱛᱚᱱ ᱠᱟᱛᱮ ᱠᱚ ᱨᱟᱠᱟᱵ ᱮᱫᱟ, ᱟᱹᱨᱤ ᱠᱚ ᱫᱚᱦᱚᱭᱮᱫᱟ, ᱟᱹᱨᱤ ᱠᱚ ᱵᱟᱧᱪᱟᱣ ᱫᱚᱦᱚᱭᱮᱫᱟ᱾ ᱩᱱᱠᱩ ᱫᱚ ᱥᱤᱥᱴᱮᱢ ᱫᱚ ᱵᱟᱝ ᱠᱟᱱᱟ ᱠᱚ᱾ ᱩᱱᱠᱩ ᱜᱮᱠᱚ ᱢᱟᱹᱡᱷᱤ ᱠᱮᱫᱮᱭᱟ, he is not system by itself. ᱩᱱᱤ ᱚᱱᱟ ᱥᱤᱥᱴᱮᱢ ᱵᱟᱧᱪᱟᱣ ᱠᱟᱛᱮ ᱫᱚᱦᱚ ᱨᱮᱭᱟᱜ ᱠᱟᱹᱢᱤ ᱠᱟᱱᱟ᱾ He is a worker. ᱛᱟᱦᱞᱮ ᱩᱱᱤ ᱡᱩᱫᱤ ᱥᱠᱩᱞ ᱴᱤᱪᱟᱨ ᱠᱟᱱ ᱠᱷᱟᱱᱮ, ᱩᱱᱤ ᱥᱠᱩᱞ ᱴᱤᱪᱟᱨᱤᱧ ᱞᱟᱹᱭ ᱠᱮᱫᱟ, ᱱᱩᱭ ᱠᱟᱱᱟᱭ ᱥᱠᱩᱞ ᱴᱤᱪᱟᱨ ᱫᱚ᱾ ᱟᱨ ᱪᱮᱫ ᱮ ᱯᱟᱲᱦᱟᱣᱮᱫ ᱠᱚᱣᱟ, ᱚᱱᱟ ᱫᱚ ᱵᱷᱤᱱᱟᱹ ᱜᱮᱛᱟᱭᱟ᱾ ᱮᱱᱠᱷᱟᱱ ᱱᱚᱣᱟ ᱨᱮᱡᱤᱥᱴᱨᱮᱥᱚᱱ ᱨᱮᱢᱟ ᱢᱟᱹᱡᱷᱤ ᱪᱮ ᱯᱟᱨᱜᱟᱱᱟ ᱢᱟ ᱵᱟᱠᱚ ᱛᱟᱦᱮᱱᱟ, ᱯᱨᱮᱥᱤᱰᱮᱱᱴ ᱠᱚ ᱛᱟᱦᱮᱱᱟ᱾ ᱵᱟᱝ, ᱟᱞᱮ ᱫᱚ ᱯᱟᱨᱜᱟᱱᱟ ᱛᱮᱜᱮ ᱞᱮ ᱫᱚᱦᱚ ᱟᱠᱟᱫ ᱠᱚᱣᱟ, ᱯᱨᱮᱥᱤᱰᱮᱱᱴ ᱠᱚ ᱛᱟᱦᱮᱸ ᱠᱚᱜ ᱪᱚ ᱟᱞᱮ, ᱚᱱᱟ ᱫᱚ ᱤᱭᱟᱹ ᱫᱚ ᱵᱟᱝ ᱠᱟᱱᱟ, ᱚᱱᱟ ᱪᱮᱫ ᱞᱮ ᱥᱤᱠᱟᱹᱨᱟ? ᱱᱤᱛᱚᱜ ᱫᱷᱟᱹᱨᱤᱡ ᱫᱚ ᱯᱟᱨᱜᱟᱱᱟ ᱢᱮᱱᱟᱜ ᱠᱚ ᱛᱟᱞᱮᱭᱟ, ᱯᱟᱨᱜᱟᱱᱟ ᱜᱮᱠᱚ ᱛᱟᱦᱮᱱᱟ, ᱢᱟᱹᱡᱷᱤ ᱢᱟᱹᱡᱷᱤ ᱠᱚ ᱛᱟᱦᱮᱱᱟ, ᱢᱟᱹᱡᱷᱤ ᱯᱟᱨᱜᱟᱱᱟ ᱢᱚᱦᱚᱞ ᱜᱮ ᱢᱮᱱᱟᱜᱼᱟ, ᱚᱸᱰᱮ ᱫᱚ ᱯᱨᱮᱥᱤᱰᱮᱱᱴ ᱫᱚ ᱵᱟᱝ ᱛᱟᱦᱮᱱᱟ᱾ ᱚᱱᱟ ᱠᱳᱱᱳ ᱯᱨᱚᱵᱞᱮᱢ ᱫᱚ ᱵᱟᱝ᱾ ᱟᱪᱪᱷᱟ, ᱵᱮᱝᱜᱚᱞ ᱨᱮᱜᱮ ᱛᱟᱯᱮ ᱢᱟᱹᱡᱷᱤ ᱯᱟᱨᱜᱟᱱᱟ ᱵᱟᱨ ᱵᱷᱟᱜᱽ ᱪᱮᱫ ᱞᱮᱠᱟ ᱨᱮᱯᱮ ᱧᱮᱞᱚᱜ ᱠᱟᱱᱟ? ᱦᱮᱸ? ᱵᱮᱝᱜᱚᱞ ᱨᱮᱜᱮ ᱢᱟᱹᱡᱷᱤ ᱯᱟᱨᱜᱟᱱᱟ ᱢᱚᱦᱚᱞ ᱵᱷᱟᱨᱚᱛ ᱡᱟᱠᱟᱛ ᱵᱟᱨ ᱵᱷᱟᱜᱽ ᱪᱮᱫ ᱞᱮᱠᱟ ᱨᱮᱯᱮ ᱧᱮᱞᱚᱜ ᱠᱟᱱᱟ? ᱱᱚᱝᱠᱟ ᱦᱚᱸ ᱢᱮᱱᱚᱜᱚᱜ ᱠᱟᱱᱟ ᱛᱚ ᱨᱟᱡᱽᱱᱤᱛᱤ ᱠᱷᱟᱹᱛᱤᱨ ᱯᱮ ᱵᱟᱨ ᱵᱷᱟᱜᱚᱜ ᱠᱟᱱᱟ ᱢᱮᱱᱛᱮ᱾ ᱵᱟᱝ, ᱚᱱᱟ ᱫᱚ ᱨᱟᱡᱽᱱᱤᱛᱤ ᱠᱷᱟᱹᱛᱤᱨ ᱫᱚ ᱵᱟᱝ ᱠᱟᱱᱟ᱾ ᱨᱟᱡᱽᱱᱤᱛᱤ ᱡᱩᱫᱤ ᱵᱷᱟᱜᱮ ᱴᱷᱤᱠ ᱯᱮ ᱵᱩᱡᱷᱟᱹᱣᱟ ᱵᱟᱹᱵᱩ, ᱡᱚᱛᱚ ᱦᱚᱲᱟᱜ ᱜᱮ ᱢᱤᱫᱴᱟᱝ ᱵᱷᱳᱴ ᱨᱮᱭᱟᱜ ᱫᱚ ᱫᱟᱲᱮ ᱢᱮᱱᱟᱜᱼᱟ᱾ What do you mean by ᱫᱟᱲᱮ ᱢᱮᱱᱟᱜ ᱛᱟᱢᱟ? ᱪᱮᱫ ᱫᱟᱲᱮ ᱛᱟᱢ? ᱫᱟᱲᱮ ᱛᱟᱢ ᱡᱮᱨᱚᱠᱚᱢ ᱯᱟᱨᱴᱤ ᱨᱮ ᱚᱠᱚᱭ ᱠᱚ ᱵᱟᱠᱚ ᱠᱟᱹᱢᱤ ᱠᱟᱱᱟ, ᱟᱢ ᱫᱚ ᱵᱟᱢ ᱮᱢᱟ ᱠᱚᱣᱟ᱾ ᱚᱠᱚᱭ ᱠᱚ ᱠᱟᱹᱢᱤ ᱠᱟᱱᱟ, ᱩᱱᱠᱩᱢ ᱮᱢᱟ ᱠᱚᱣᱟ᱾ ᱱᱚᱣᱟ ᱫᱟᱲᱮᱢ ᱩᱫᱩᱜᱟ ᱥᱮ ᱵᱟᱢ ᱩᱫᱩᱜᱟ? ᱛᱚ ᱤᱱᱟᱹ ᱜᱮᱛᱟᱢ ᱫᱟᱲᱮ᱾ ᱛᱚ ᱚᱠᱚᱭ ᱡᱩᱫᱤᱢ ᱧᱮᱞᱮ ᱠᱟᱱᱟ, ᱱᱩᱭ ᱯᱟᱨᱴᱤ ᱫᱚ ᱱᱮᱥ ᱫᱚ ᱵᱷᱟᱹᱜᱤ ᱴᱷᱤᱠ ᱞᱮ ᱠᱟᱹᱢᱤ ᱠᱟᱱᱟ, ᱡᱩᱫᱤ ᱵᱚ ᱨᱟᱠᱟᱵ ᱜᱚᱫ ᱠᱟᱜ ᱟᱨᱦᱚᱸᱭ ᱠᱟᱹᱢᱤ ᱫᱟᱲᱮᱭᱟᱜᱼᱟ, ᱩᱱᱤ ᱫᱚᱠᱚ ᱮᱢ ᱫᱟᱲᱮᱭᱟᱭᱟ᱾ ᱛᱚ ᱩᱱᱤ ᱠᱚ ᱮᱢ ᱠᱮᱫᱮᱭᱟ, ᱛᱟᱨ ᱪᱟᱵᱟᱭᱮᱱᱟ, ᱵᱷᱳᱴ ᱠᱚ ᱮᱢᱟᱫᱮᱭᱟ, ᱪᱟᱵᱟᱭᱮᱱᱟ, ᱛᱟᱨᱯᱚᱨᱮ ᱛᱚ ᱟᱫᱚ ᱨᱟᱡᱽᱱᱤᱛᱤ ᱫᱚ ᱵᱟᱹᱱᱩᱜᱼᱟ᱾ ᱟᱨ ᱩᱱᱤ ᱠᱚᱦᱚᱸ ᱵᱟᱠᱚ ᱨᱟᱡᱽᱱᱤᱛᱤ ᱠᱟᱫᱟ ᱚᱱᱠᱟ ᱫᱚ, ᱚᱱᱟ ᱠᱟᱨᱚᱱ ᱠᱷᱟᱹᱞᱤ ᱵᱷᱳᱴ ᱮᱢᱚᱜ ᱠᱚ ᱞᱟᱹᱭ ᱠᱟᱫᱟ᱾ ᱟᱨ ᱚᱱᱟ ᱫᱚᱠᱚ ᱞᱟᱹᱭ ᱜᱮᱭᱟ, ᱮᱭᱟ ᱱᱩᱭ ᱵᱚ ᱮᱢᱟᱭᱟ, ᱱᱩᱭ ᱱᱩᱱᱟᱹᱜ ᱮ ᱠᱟᱹᱢᱤ ᱠᱟᱱᱟ, ᱪᱟᱱᱥ ᱢᱮᱱᱟᱜ ᱛᱟᱵᱚᱱᱟ, ᱱᱚᱣᱟ ᱠᱚᱵᱚᱱ ᱧᱟᱢ ᱫᱟᱲᱮᱭᱟᱜᱼᱟ, ᱱᱚᱣᱟ ᱠᱚᱵᱚ ᱠᱟᱹᱢᱤ ᱫᱟᱲᱮᱭᱟᱜᱼᱟ᱾ ᱮᱴᱟᱜ ᱤᱡ ᱫᱚᱢ ᱟᱹᱜᱩ ᱞᱮᱠᱷᱟᱱ ᱩᱱᱤ ᱡᱮ ᱪᱟᱵᱟ ᱢᱮᱭᱟᱭ᱾ ᱛᱚ ᱚᱱᱟ ᱞᱟᱹᱭ ᱨᱮᱭᱟᱜ ᱫᱚ ᱚᱫᱷᱤᱠᱟᱨ ᱢᱮᱱᱟᱜ ᱛᱟᱢᱟ, ᱵᱷᱳᱴ ᱮᱢᱚᱜ ᱢᱟᱱᱮ ᱜᱮ ᱚᱱᱟ ᱚᱫᱷᱤᱠᱟᱨ ᱫᱚ ᱢᱮᱱᱟᱜ ᱛᱟᱢᱟ᱾ And you have used that power only. ᱟᱫᱚ ᱤᱱᱟᱹ ᱜᱷᱟᱹᱲᱤ ᱫᱚ ᱞᱟᱹᱞᱟᱹᱭ ᱜᱮ ᱦᱩᱭᱩᱜ ᱛᱟᱢᱟ, ᱤᱱᱟᱹ ᱜᱷᱟᱹᱲᱤ ᱫᱚᱠᱚ ᱞᱟᱹᱭ ᱠᱟᱫᱟ, ᱱᱩᱭ ᱵᱟᱵᱚ ᱮᱢᱟᱭ ᱠᱷᱟᱱ ᱩᱱᱠᱩ ᱫᱚ ᱪᱟᱵᱟ ᱨᱮᱭᱟᱜ ᱵᱚᱛᱚᱨ ᱢᱮᱱᱟᱜᱼᱟ᱾ ᱱᱤᱛᱚᱜ ᱥᱚᱡᱷᱮ ᱢᱚᱡᱷᱮᱧ ᱞᱟᱹᱭᱟ, ᱤᱱᱟᱹ ᱚᱠᱛᱚ ᱨᱮᱫᱚ ᱵᱮᱝᱜᱚᱞ ᱨᱮᱫᱚ ᱵᱟᱨᱭᱟ ᱫᱟᱲᱮ ᱠᱤᱱ ᱛᱟᱦᱮᱸ ᱠᱟᱱᱟ, ᱢᱤᱫᱴᱟᱝ ᱫᱚ ᱥᱮᱱᱴᱨᱟᱞ ᱨᱤᱱᱤᱡ ᱟᱨ ᱢᱤᱫᱴᱟᱝ ᱫᱚ ᱵᱮᱝᱜᱚᱞ ᱨᱤᱱᱤᱡ᱾ ᱥᱮᱱᱴᱨᱟᱞ ᱨᱤᱱᱤᱡ ᱫᱚᱞᱮ ᱵᱟᱲᱟᱭᱟ, ᱩᱱᱤ ᱫᱚ ᱮᱱᱴᱤ ᱟᱹᱫᱤᱵᱟᱹᱥᱤ ᱠᱟᱱᱟᱭ ᱟᱨᱮ ᱠᱟᱹᱢᱤ ᱠᱟᱫᱟ᱾ ᱛᱮᱦᱮᱧ ᱤᱢᱤᱰᱤᱭᱮᱴᱞᱤ ᱤᱭᱟᱹ ᱠᱚᱭ ᱪᱟᱵᱟ ᱠᱮᱫ ᱛᱟᱞᱮᱭᱟ, ᱟᱵᱚᱣᱟᱜ ᱤᱭᱟᱹ ᱠᱚ, ᱪᱮᱫ ᱠᱚ ᱢᱮᱛᱟᱜᱼᱟ, ᱱᱚᱣᱟ ᱨᱤᱡᱟᱨᱵᱷᱮᱥᱚᱱ ᱠᱚ, ᱮᱴᱨᱚᱥᱤᱴᱤ ᱮᱠᱴ ᱮ ᱰᱟᱭᱞᱩᱴ ᱜᱚᱫ ᱠᱟᱫᱟ᱾ ᱢᱟᱱᱮ ᱟᱹᱰᱤ ᱨᱚᱠᱚᱢ ᱪᱮᱥᱴᱟᱭᱮᱫᱟᱭ᱾ ᱟᱨ ᱱᱤᱭᱟᱹ ᱫᱚ ᱛᱷᱟᱨᱰ ᱴᱟᱭᱤᱢ ᱫᱚ ᱱᱚᱜᱼᱚᱭ ᱱᱚᱣᱟ ᱪᱟᱵᱟᱭᱮᱫᱟ, ᱱᱩᱠᱩ ᱤᱭᱟᱹ ᱨᱮᱜᱮ, ᱤᱱᱰᱤᱭᱟ ᱨᱮᱜᱮ ᱵᱟᱹᱧ ᱫᱚᱦᱚ ᱠᱚᱣᱟ, ᱟᱹᱫᱤᱵᱟᱹᱥᱤ ᱫᱚ ᱤᱱᱰᱤᱭᱟ ᱨᱮᱜᱮ ᱵᱟᱹᱧ ᱫᱚᱦᱚ ᱠᱚᱣᱟ, ᱚᱱᱟ ᱛᱮᱜᱮ ᱱᱚᱣᱟ ᱠᱚ ᱚᱪᱚᱜ ᱠᱟᱫᱟ᱾ ᱛᱚ ᱟᱫᱚ ᱩᱱᱤ ᱚᱱᱠᱟ ᱠᱟᱹᱢᱤ ᱠᱟᱱ ᱨᱮᱦᱚᱸᱭ, do you think that we are that fool that we should accept it? ᱪᱤᱠᱟᱹᱛᱮᱢ ᱮᱠᱥᱮᱯᱴ ᱮᱭᱟ? ᱩᱱᱤ ᱥᱮᱫ ᱫᱚ ᱪᱟᱜ ᱮᱢ ᱪᱟᱞᱟᱜᱼᱟ? ᱛᱚᱵᱮ ᱦᱮᱸ, ᱩᱱᱤ ᱥᱮᱫ ᱵᱟᱹᱧ ᱪᱟᱞᱟᱣ ᱠᱷᱟᱱ ᱵᱟᱹᱧ ᱫᱟᱲᱮᱭᱟᱜᱼᱟ, ᱚᱱᱠᱟ ᱫᱚ ᱵᱟᱝ᱾ ᱚᱠᱟ ᱡᱚᱠᱷᱚᱱ ᱫᱟᱲᱮ ᱢᱮᱱᱟᱜ ᱛᱤᱧᱟ, I should apply that power. ᱤᱱᱟᱹ ᱚᱠᱛᱚ ᱨᱮ᱾ ᱱᱤᱛᱚᱜ ᱫᱚᱧ ᱞᱟᱹᱭ ᱠᱟᱛᱮᱧ ᱪᱤᱠᱟᱹᱭᱟ, ᱢᱟᱥᱮ ᱞᱟᱹᱭ ᱢᱮ? ᱚᱱᱟ ᱜᱮᱛᱚ᱾ ᱟᱨ ᱚᱱᱟ ᱯᱟᱣᱟᱨ ᱫᱚᱠᱚ ᱮᱢ ᱠᱟᱣᱟᱫ ᱠᱚᱣᱟ citizen. We have got that power. ᱚᱱᱟ we have applied that power. ᱠᱳᱱᱳ ᱯᱨᱚᱵᱞᱮᱢ ᱵᱟᱹᱱᱩᱜ ᱟᱱᱟ᱾ ᱚᱱᱟ ᱫᱚ ᱦᱚᱲᱟᱜ ᱵᱤᱵᱮᱪᱚᱱᱟ ᱨᱮᱭᱟᱜ ᱢᱤᱫᱴᱟᱝ ᱵᱷᱩᱞ᱾ ᱚᱱᱟ ᱫᱚ ᱟᱱᱱᱮᱥᱮᱥᱟᱨᱤ᱾ ᱵᱮᱥᱤ ᱵᱚ ᱨᱚᱲ ᱜᱚᱫ ᱟᱠᱟᱫᱟ, ᱵᱮᱥᱤ ᱵᱚ ᱵᱩᱡᱽ ᱜᱚᱫ ᱟᱠᱟᱫᱟ᱾ ᱵᱩᱡᱷᱟᱹᱣ ᱜᱮ? Thank you.